ᱛᱤᱱᱟᱹᱜ ᱜᱟᱱ ᱟᱨᱱᱤᱝ ᱦᱩᱭᱩᱜ ᱠᱟᱱ ᱛᱟᱢᱟ ᱱᱚᱣᱟ ᱠᱷᱚᱡ, ᱭᱟᱱᱤ ᱛᱤᱱᱟᱹᱜ ᱜᱟᱱ ᱯᱚᱭᱥᱟᱢ ᱠᱟᱹᱢᱤᱭ ᱫᱮᱢ ᱰᱮᱞᱤ ᱨᱳᱡᱽ ᱦᱤᱞᱳᱜ? ᱢᱚᱴᱟᱢᱩᱴᱤ ᱞᱟᱹᱭ ᱛᱟᱞᱟᱝ ᱢᱮ᱾ ᱵᱚᱞᱮ ᱢᱚᱡᱽᱫᱩᱨᱤ ᱠᱷᱚᱡ ᱫᱚ ᱰᱷᱮᱨ ᱜᱮ ᱦᱩᱭᱩᱜᱼᱟ᱾ ᱧᱮᱞ ᱢᱮ, ᱠᱟᱹᱢᱤ ᱫᱚ ᱡᱟᱦᱟᱸᱴᱟᱜ ᱠᱟᱹᱢᱤ ᱜᱮ, ᱴᱷᱤᱠ ᱜᱮᱭᱟ, ᱞᱟᱹᱴᱩ ᱠᱟᱹᱴᱤᱡ ᱠᱟᱹᱢᱤ ᱫᱚ ᱵᱟᱝ ᱦᱩᱭᱩᱜ ᱠᱟᱱᱟ᱾ ᱢᱟᱱ ᱠᱮ ᱪᱚᱞᱚ, ᱟᱜᱟᱨ ᱟᱢ ᱯᱟᱢᱪᱟᱨ ᱵᱮᱱᱟᱣ ᱜᱮᱢ ᱵᱟᱲᱟᱭᱟ, ᱥᱟᱭᱠᱮᱞ ᱯᱟᱢᱪᱟᱨ ᱵᱮᱱᱟᱣ ᱜᱮᱢ ᱵᱟᱲᱟᱭᱟ, ᱛᱚ ᱱᱚᱣᱟ ᱫᱚ ᱵᱟᱝ ᱠᱟᱱᱟ, ᱵᱚᱭᱦᱟ ᱠᱚ, ᱜᱟᱛᱮ ᱠᱚ, ᱪᱮᱫ ᱵᱚᱞᱮ ᱚᱱᱟ ᱫᱚ ᱠᱟᱹᱴᱤᱡ ᱠᱟᱹᱢᱤ ᱠᱟᱱᱟ, ᱴᱷᱤᱠ ᱜᱮᱭᱟ᱾ ᱯᱟᱢᱪᱟᱨ ᱵᱮᱱᱟᱣ ᱜᱮᱢ ᱵᱟᱲᱟᱭᱟ, ᱛᱚ ᱚᱱᱟ ᱜᱮ ᱠᱟᱹᱢᱤ ᱢᱮ, ᱚᱱᱟ ᱜᱮ ᱵᱟᱲᱦᱤᱭᱟᱹ ᱰᱷᱚᱝ ᱛᱮ ᱠᱟᱹᱢᱤ ᱢᱮ, ᱨᱳᱡᱽ ᱦᱤᱞᱳᱜ ᱫᱚᱠᱟᱱ ᱡᱷᱤᱡ ᱛᱟᱢ ᱟᱢᱟᱜ᱾ ᱛᱚ ᱥᱟᱱᱟᱢ ᱠᱚᱜᱮ ᱤᱧ ᱥᱮᱫ ᱠᱷᱚᱱ ᱡᱚᱦᱟᱨ᱾ ᱛᱚ ᱪᱮᱫ ᱞᱮᱠᱟ ᱢᱮᱱᱟᱜ ᱵᱟᱲᱟ ᱯᱮᱭᱟ? ᱟᱥᱚᱜ ᱠᱟᱹᱱᱟᱹᱧ ᱟᱹᱰᱤ ᱱᱟᱯᱟᱭ, ᱟᱹᱰᱤ ᱢᱚᱡᱽ, ᱟᱹᱰᱤ ᱵᱟᱲᱦᱤᱭᱟᱹ ᱢᱮᱱᱟᱜ ᱵᱟᱲᱟ ᱯᱮᱭᱟ᱾ ᱛᱚ ᱡᱚᱛᱚ ᱠᱷᱚᱱ ᱢᱟᱨᱟᱝ ᱨᱮ ᱤᱧᱟᱹᱜ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ ᱱᱚᱜᱼᱚᱭ ᱛᱮ ᱦᱮᱡ ᱠᱟᱱᱟ ᱛᱷᱚᱲᱟ ᱜᱟᱱ ᱜᱷᱩᱢᱟᱹᱜ, ᱟᱨ ᱛᱮᱦᱮᱧᱚᱜ ᱱᱚᱛᱮᱱᱟᱜ ᱞᱳᱠᱮᱥᱚᱱ ᱯᱮ ᱧᱮᱞᱚᱜ ᱠᱟᱱᱟ, ᱪᱮᱫ ᱞᱮᱠᱟ ᱧᱮᱞᱚᱜ ᱠᱟᱱᱟ, ᱴᱷᱤᱠ ᱜᱮᱭᱟ᱾ ᱱᱚᱛᱮ ᱛᱷᱚᱲᱟ ᱜᱟᱱ ᱢᱤᱫᱴᱮᱡ ᱰᱟᱲ ᱢᱮᱱᱟᱜ ᱛᱟᱞᱮᱭᱟ, ᱪᱷᱳᱴᱟ ᱢᱳᱴᱟ, ᱴᱷᱤᱠ ᱜᱮᱭᱟ᱾ ᱛᱚ ᱫᱟᱜ ᱠᱚ ᱥᱴᱚᱠ ᱵᱟᱲᱟᱜ ᱠᱟᱱᱟ ᱚᱱᱛᱮ ᱫᱚ, ᱠᱷᱮᱛ ᱠᱚ ᱯᱟᱴᱟ ᱵᱟᱲᱟ ᱞᱟᱹᱜᱤᱫ᱾ ᱟᱨ ᱱᱤᱛᱚᱜ ᱢᱤᱱᱟᱹᱧᱟ ᱨᱳᱰ ᱨᱮ, ᱟᱨ ᱧᱮᱞ ᱯᱮ ᱱᱚᱛᱮᱱᱟᱜ ᱞᱳᱠᱮᱥᱚᱱ ᱪᱮᱫ ᱞᱮᱠᱟ ᱧᱮᱞᱚᱜ ᱠᱟᱱᱟ ᱪᱟᱨᱚ ᱥᱟᱭᱤᱰ ᱨᱮᱱᱟᱜ᱾ ᱟᱨ ᱥᱮᱛᱟᱜ ᱵᱮᱞᱟ ᱥᱚᱢᱚᱭ ᱠᱟᱱᱟ, ᱛᱚ ᱪᱟᱸᱫᱳ ᱦᱚᱸᱭ ᱨᱟᱠᱟᱵ ᱴᱷᱤᱠ ᱠᱟᱱᱟᱭ, ᱛᱚ ᱚᱱᱟᱛᱮ ᱡᱮᱰᱮᱨ ᱨᱮ ᱛᱷᱚᱲᱟ ᱜᱟᱱ ᱢᱚᱡᱽ ᱧᱚᱜ ᱟᱹᱭᱠᱟᱹᱜ ᱠᱟᱱᱟ, ᱟᱨ ᱫᱤᱱ ᱦᱚᱸ ᱨᱮᱭᱟᱲ ᱫᱤᱱ ᱠᱟᱱᱛᱮ ᱛᱷᱚᱲᱟ ᱜᱟᱱ ᱵᱟᱲᱦᱤᱭᱟᱹ ᱧᱚᱜ ᱟᱹᱭᱠᱟᱹᱜ ᱠᱟᱱᱟ᱾ ᱛᱚ ᱱᱚᱛᱮᱧ ᱦᱮᱡ ᱠᱟᱱᱟ ᱛᱷᱚᱲᱟ ᱜᱟᱱ ᱫᱟᱬᱟᱱ, ᱟᱨ ᱫᱟᱬᱟ ᱫᱟᱬᱟ ᱛᱮ ᱦᱮᱡ ᱱᱟᱹᱧ ᱱᱩᱭ ᱢᱤᱫᱴᱮᱡ ᱵᱟᱹᱵᱩ ᱠᱚᱲᱟ ᱴᱷᱮᱡ, ᱭᱟᱱᱤ ᱵᱟᱹᱵᱩ ᱫᱟ ᱴᱷᱮᱡ ᱢᱤᱫᱴᱮᱡ ᱦᱮᱡ ᱮᱱᱟ, ᱴᱷᱤᱠ ᱜᱮᱭᱟ᱾ ᱛᱚ ᱱᱩᱭ ᱪᱷᱳᱴᱟ ᱢᱳᱴᱟ ᱢᱤᱫᱴᱮᱡ ᱫᱚᱠᱟᱱᱮ ᱠᱷᱩᱞᱟᱹᱣ ᱠᱟᱫᱟᱭ, ᱴᱷᱤᱠ ᱜᱮᱭᱟ᱾ ᱛᱚ ᱥᱟᱱᱛᱟᱞ ᱥᱚᱢᱟᱡᱽ ᱠᱷᱚᱱ ᱦᱚᱸ ᱵᱤᱞᱚᱝ ᱫᱟᱭ, ᱟᱨ ᱤᱧ ᱦᱚᱸ ᱥᱟᱱᱛᱟᱞ ᱥᱚᱢᱟᱡᱽ ᱠᱷᱚᱱᱤᱧ ᱵᱤᱞᱚᱝ ᱫᱟ᱾ ᱛᱚ ᱢᱤᱫᱴᱮᱡ ᱪᱷᱳᱴᱟ ᱢᱳᱴᱟ ᱫᱚᱠᱟᱱᱮ ᱠᱷᱩᱞᱟᱹᱣ ᱠᱟᱫᱟ, ᱴᱷᱤᱠ ᱜᱮᱭᱟ᱾ ᱛᱚ ᱠᱩᱞᱤᱭᱮᱵᱚᱱ ᱪᱮᱫ ᱞᱮᱠᱟ ᱪᱟᱞᱟᱜ ᱠᱟᱱ ᱛᱟᱭᱟ ᱫᱚᱠᱟᱱ, ᱥᱮ ᱪᱮᱫ ᱠᱚᱭ ᱟᱹᱠᱷᱨᱤᱧ ᱫᱟᱭ᱾ ᱛᱚ ᱡᱚᱛᱚ ᱠᱷᱚᱱ ᱢᱟᱨᱟᱝ ᱱᱩᱭᱟᱜ ᱫᱚᱠᱟᱱᱤᱧ ᱩᱫᱩᱜ ᱯᱮ ᱠᱟᱱᱟ ᱪᱮᱫ ᱞᱮᱠᱟ ᱧᱮᱞᱚᱜ ᱠᱟᱱᱟ᱾ ᱛᱚ ᱱᱚᱜᱼᱚᱭ ᱱᱚᱸᱰᱮ ᱛᱟᱭ ᱠᱤᱪᱷᱩ ᱚᱱᱛᱮ ᱯᱟᱝᱠᱷᱟ ᱪᱟᱞᱟᱜ ᱠᱟᱱ ᱛᱟᱭᱟ, ᱛᱚ ᱟᱨ ᱱᱚᱜᱼᱚᱭ ᱱᱚᱸᱰᱮ ᱠᱤᱪᱷᱩ ᱫᱚᱠᱟᱱ ᱛᱟᱭ᱾ ᱟᱨ ᱡᱚᱛᱚ ᱠᱷᱚᱱ ᱢᱟᱨᱟᱝ ᱱᱚᱣᱟ ᱫᱚᱠᱟᱱᱤᱧ ᱩᱫᱩᱜ ᱯᱮ ᱠᱟᱱᱟ, ᱱᱩᱭᱟᱜ ᱫᱚᱠᱟᱱ ᱠᱟᱱᱟ᱾ ᱟᱨ ᱪᱮᱫ ᱠᱚ ᱟᱹᱠᱷᱨᱤᱧ ᱫᱟᱭ, ᱱᱚᱛᱮ ᱯᱮ ᱧᱮᱞᱚᱜ ᱠᱟᱱᱟ ᱟᱱᱰᱟ, ᱟᱨ ᱱᱚᱸᱰᱮ ᱯᱷᱨᱤᱡᱽ ᱢᱮᱱᱟᱜ ᱛᱟᱭᱟ, ᱟᱨ ᱱᱚᱣᱟ ᱠᱚᱨᱮ ᱜᱤᱫᱽᱨᱟᱹ ᱞᱟᱹᱜᱤᱫ ᱠᱩᱨᱠᱩᱨᱮ ᱠᱚ, ᱜᱤᱫᱽᱨᱟᱹ ᱠᱚ ᱡᱚᱢ ᱫᱟᱠᱚ, ᱚᱱᱟ ᱠᱚ ᱞᱟᱹᱜᱤᱫ ᱠᱩᱨᱠᱩᱨᱮ ᱠᱚ ᱟᱸᱠᱟᱣ ᱵᱟᱲᱟ ᱠᱟᱫᱟᱭ, ᱟᱨ ᱱᱟᱥᱛᱟ ᱠᱚᱭ ᱟᱹᱠᱷᱨᱤᱧ ᱵᱟᱲᱟᱭᱮᱫᱟᱭ, ᱧᱮᱞᱚᱜ ᱠᱟᱱᱟ, ᱡᱮᱞᱮᱠᱟ ᱧᱮᱞᱚᱜ ᱠᱟᱱᱛᱮ ᱚᱱᱟ ᱦᱤᱥᱟᱹᱵ ᱛᱮ ᱞᱟᱹᱭ ᱯᱮ ᱠᱟᱹᱱᱟᱹᱧ᱾ ᱛᱚ ᱠᱤᱪᱷᱩ ᱱᱚᱜᱼᱚᱭ ᱱᱚᱣᱟ ᱠᱚᱭ ᱫᱚᱠᱟᱱ ᱠᱟᱫᱟᱭ, ᱯᱷᱨᱤᱡᱽ ᱠᱚ, ᱭᱟᱱᱤ ᱯᱷᱨᱤᱡᱽ ᱧᱮᱞᱛᱮ ᱵᱩᱡᱷᱟᱹᱜ ᱠᱟᱱᱟ ᱴᱷᱟᱱᱰᱟ ᱠᱚᱭ ᱟᱹᱠᱷᱨᱤᱧ ᱫᱟᱭ, ᱡᱚ ᱠᱤ ᱢᱚᱛᱞᱚᱵ ᱩᱫᱽᱜᱟᱹᱨ ᱫᱤᱱ ᱡᱟᱹᱨᱩᱲ ᱠᱚ ᱠᱟᱱᱟ ᱦᱚᱲ ᱠᱚ, ᱠᱟᱥᱴᱚᱢᱟᱨ ᱠᱚ᱾ ᱞᱟᱹᱴᱩ ᱯᱷᱨᱤᱡᱽ ᱧᱮᱞᱚᱜ ᱠᱟᱱ ᱛᱟᱭᱟ, ᱴᱷᱟᱱᱰᱟ ᱠᱚᱭ ᱟᱹᱠᱷᱨᱤᱧ ᱫᱟᱭ, ᱟᱨ ᱮᱢᱟᱱ ᱛᱮᱭᱟᱜ ᱥᱟᱢᱟᱱ ᱟᱹᱠᱷᱨᱤᱧ ᱫᱟᱭ, ᱟᱨ ᱜᱤᱫᱽᱨᱟᱹ ᱠᱚ ᱞᱟᱹᱜᱤᱫ ᱱᱚᱣᱟ ᱠᱩᱨᱠᱩᱨᱮ ᱠᱚᱭ ᱟᱹᱠᱷᱨᱤᱧ ᱫᱟ, ᱱᱟᱥᱛᱟ ᱠᱚᱭ ᱵᱮᱱᱟᱣ ᱫᱟ, ᱟᱨᱦᱚᱸ ᱮᱢᱟᱱ ᱛᱮᱭᱟᱜ᱾ ᱟᱨ ᱵᱚᱭᱦᱟ ᱫᱚ ᱱᱚᱜᱼᱚᱭ ᱱᱚᱸᱰᱮ ᱛᱤᱸᱜᱩ ᱠᱟᱱ ᱛᱟᱵᱚᱱᱟ᱾ ᱛᱚ ᱟᱨ ᱡᱚᱛᱚ ᱠᱷᱚᱱ ᱢᱟᱨᱟᱝ ᱞᱟᱹᱭ ᱢᱮ, ᱚᱱᱟ ᱫᱚᱠᱟᱱ ᱛᱮ ᱛᱤᱥᱮᱢ ᱠᱷᱩᱞᱟᱹᱣ ᱠᱮᱫᱟ? ᱛᱤᱱᱟᱹᱜ ᱫᱤᱱ ᱦᱩᱭᱩᱜ ᱠᱟᱱ ᱛᱟᱢᱟ ᱫᱚᱠᱟᱱ? ᱫᱚᱠᱟᱱ ᱠᱷᱩᱞᱟᱹᱣ ᱠᱟᱛᱮ 1 ᱥᱟᱞ ᱦᱩᱭᱩᱜ ᱠᱟᱱᱟ᱾ 1 ᱥᱟᱞ ᱜᱟᱱ ᱦᱩᱭᱩᱜ ᱠᱟᱱ ᱛᱟᱭᱟ᱾ ᱟᱨ ᱪᱮᱫ ᱠᱚᱭ ᱟᱹᱠᱷᱨᱤᱧ ᱫᱟ ᱱᱩᱭ ᱡᱚᱛᱚᱣᱟᱜ ᱮ ᱞᱟᱹᱭ ᱵᱚᱱᱟ᱾ ᱛᱚ ᱪᱮᱫ ᱪᱮᱫ ᱠᱚᱢ ᱟᱹᱠᱷᱨᱤᱧ ᱫᱟ ᱱᱚᱣᱟ ᱫᱚᱠᱟᱱ ᱨᱮ? ᱟᱹᱠᱷᱨᱤᱧ ᱫᱚ ᱱᱟᱥᱛᱟ᱾ ᱱᱟᱥᱛᱟ ᱠᱚᱭ ᱟᱹᱠᱷᱨᱤᱧ ᱫᱟᱭ, ᱟᱨ ᱜᱤᱫᱽᱨᱟᱹ ᱠᱚ ᱞᱟᱹᱜᱤᱫ ᱠᱩᱨᱠᱩᱨᱮ ᱠᱚᱭ ᱟᱹᱠᱷᱨᱤᱧ ᱫᱟᱭ᱾ ᱟᱨ ᱜᱟᱛᱮ ᱠᱚ ᱧᱮᱞ ᱯᱮ, ᱡᱚᱛᱚ ᱠᱷᱚᱱ ᱢᱤᱫᱴᱮᱱ ᱢᱤᱥᱟᱞ ᱦᱩᱭᱩᱜ ᱠᱟᱱᱟ, ᱡᱚᱛᱚ ᱦᱚᱲ ᱠᱤ ᱥᱟᱱᱛᱟᱞ ᱥᱚᱢᱟᱡᱽ ᱨᱮᱫᱚ ᱵᱤᱡᱽᱱᱮᱥ ᱫᱚ ᱟᱹᱰᱤ ᱠᱚᱢ ᱵᱚᱱ ᱫᱷᱮᱭᱟᱱᱟ, ᱴᱷᱤᱠ ᱜᱮᱭᱟ? ᱛᱚ ᱠᱟᱹᱢᱤ ᱵᱟᱞᱟ ᱦᱚᱲ ᱠᱟᱱᱟ ᱵᱚᱱ ᱟᱵᱚ ᱫᱚ, ᱟᱫᱷᱤᱠᱛᱟᱨ ᱠᱟᱹᱢᱤ ᱨᱮᱵᱚᱱ ᱫᱷᱮᱭᱟᱱᱟ᱾ ᱛᱚ ᱠᱟᱹᱢᱤ ᱯᱮ ᱵᱟᱲᱟᱭ ᱜᱮᱭᱟ, ᱫᱤᱱ ᱵᱷᱟᱹᱨᱤ ᱥᱮᱛᱟᱜ ᱨᱮ 8 ᱵᱟᱡᱮ ᱨᱮᱢ ᱩᱰᱩᱝᱚᱜᱼᱟᱢ, ᱟᱨ 8 ᱵᱟᱡᱮ ᱨᱮᱢ ᱩᱰᱩᱝᱚᱜᱼᱟᱢ ᱟᱨ ᱟᱹᱭᱩᱵ ᱢᱚᱛᱞᱚᱵ 4-5 ᱵᱟᱡᱮ ᱫᱷᱟᱹᱵᱤᱡ ᱮᱢ ᱠᱟᱹᱢᱤᱭᱟ᱾ ᱛᱚ ᱫᱤᱱ ᱵᱷᱟᱹᱨᱤᱢ ᱠᱟᱹᱢᱤᱭᱟ, 300 ᱴᱟᱠᱟᱢ ᱧᱟᱢᱟ᱾ ᱛᱚ ᱚᱱᱟ ᱞᱮᱠᱟ ᱱᱩᱭ ᱡᱮ ᱞᱮᱠᱟ ᱫᱚᱠᱟᱱᱮ ᱠᱷᱩᱞᱟᱹᱣ ᱠᱟᱫᱟᱭ, ᱛᱚ ᱢᱤᱫᱴᱮᱱ ᱢᱤᱥᱟᱞ ᱦᱩᱭᱩᱜ ᱠᱟᱱᱟ ᱟᱵᱚ ᱥᱟᱱᱛᱟᱞ ᱥᱚᱢᱟᱡᱽ ᱨᱮᱱ ᱡᱩᱣᱟᱹᱱ ᱠᱚᱲᱟ ᱠᱚ ᱞᱟᱹᱜᱤᱫ, ᱴᱷᱤᱠ ᱜᱮᱭᱟ? ᱛᱚ ᱢᱚᱛᱞᱚᱵ ᱟᱵᱚ ᱦᱚᱸ ᱠᱩᱪ ᱫᱷᱟᱱᱫᱟ ᱥᱮᱫ ᱵᱚᱱ, ᱵᱤᱡᱽᱱᱮᱥ ᱥᱮᱫ ᱵᱚᱱ ᱫᱷᱮᱭᱟᱱ ᱢᱟ, ᱛᱟᱠᱤ ᱠᱩᱪ ᱢᱤᱫ ᱵᱟᱨ ᱯᱚᱭᱥᱟ ᱵᱟᱲᱦᱤᱭᱟᱹ ᱵᱚᱱ ᱠᱟᱹᱢᱤ ᱢᱟ᱾ ᱭᱟᱱᱤ ᱢᱟᱱ ᱠᱮ ᱪᱚᱞᱚ ᱟᱜᱟᱨ ᱟᱢ ᱞᱮᱵᱟᱨ ᱠᱟᱱᱟᱢ, ᱞᱮᱵᱟᱨᱤᱢ ᱠᱟᱹᱢᱤᱭᱮᱫᱟ, ᱫᱤᱱ ᱵᱷᱟᱹᱨᱤᱢ ᱠᱟᱹᱢᱤᱭᱟ, ᱛᱚ 300 ᱴᱟᱠᱟᱢ ᱧᱟᱢᱟ, 300 ᱴᱟᱠᱟ ᱫᱚ ᱚᱲᱟᱜ ᱫᱩᱣᱟᱹᱨ ᱫᱚ ᱵᱟᱝ ᱪᱟᱞᱟᱜ ᱛᱟᱢᱟ᱾ ᱭᱟᱱᱤ ᱱᱚᱣᱟ ᱫᱚᱠᱟᱱ ᱢᱚᱴᱟᱢᱩᱴᱤ ᱟᱢᱟᱜ ᱛᱤᱱᱟᱹᱜ, ᱢᱚᱴᱟᱢᱩᱴᱤᱢ ᱞᱟᱹᱭ ᱠᱮᱫᱟ 1 ᱵᱚᱪᱷᱚᱨ ᱜᱟᱱ ᱦᱩᱭᱮᱱ ᱛᱟᱢᱟ? 1 ᱵᱚᱪᱷᱚᱨ ᱜᱟᱱ ᱦᱩᱭᱮᱱ ᱛᱤᱧᱟ᱾ ᱛᱚ ᱛᱤᱱᱟᱹᱜ ᱜᱟᱱ ᱟᱨᱱᱤᱝ ᱦᱩᱭᱩᱜ ᱠᱟᱱ ᱛᱟᱢᱟ ᱱᱚᱣᱟ ᱠᱷᱚᱡ, ᱭᱟᱱᱤ ᱛᱤᱱᱟᱹᱜ ᱜᱟᱱ ᱯᱚᱭᱥᱟᱢ ᱠᱟᱹᱢᱤᱭ ᱫᱟᱢ ᱰᱮᱞᱤ ᱨᱳᱡᱽ ᱦᱤᱞᱳᱜ? ᱢᱚᱴᱟᱢᱩᱴᱤ ᱞᱟᱹᱭ ᱛᱟᱞᱟᱝ ᱢᱮ᱾ ᱵᱚᱞᱮ ᱢᱚᱡᱽᱫᱩᱨᱤ ᱠᱷᱚᱡ ᱫᱚ ᱰᱷᱮᱨ ᱜᱮ ᱦᱩᱭᱩᱜᱼᱟ᱾ ᱭᱟᱱᱤ ᱡᱚ ᱡᱮᱥᱮ ᱫᱤᱦᱟᱲᱤ ᱡᱚ ᱠᱟᱱᱟ ᱢᱚᱡᱽᱫᱩᱨᱤ ᱵᱟ, ᱢᱚᱴᱟᱢᱩᱴᱤ ᱟᱜᱟᱨ ᱩᱱᱤ 8 ᱵᱟᱡᱮ ᱠᱟᱹᱢᱤ ᱪᱟᱞᱟᱜ ᱠᱟᱱᱟ, ᱛᱚ ᱫᱤᱱ ᱵᱷᱟᱹᱨᱤ ᱠᱟᱹᱢᱤᱭᱟ, ᱭᱟᱱᱤ 4 ᱵᱟᱡᱮ 5 ᱵᱟᱡᱮ ᱫᱷᱟᱹᱵᱤᱡ ᱠᱟᱹᱢᱤᱭᱟ, ᱛᱚ ᱫᱤᱱ ᱵᱷᱟᱹᱨᱤ ᱟᱢ ᱛᱤᱱᱟᱹᱜ 300 ᱴᱟᱠᱟᱢ ᱧᱟᱢᱟᱭᱟᱢ, ᱴᱷᱤᱠ ᱜᱮᱭᱟ? 300 ᱴᱟᱠᱟ ᱡᱟᱦᱟᱸᱭ ᱜᱮ ᱞᱮᱵᱟᱨᱤ ᱟᱜᱟᱨ ᱪᱟᱞᱟᱜ ᱠᱟᱱᱟ 300 ᱴᱟᱠᱟ ᱧᱟᱢ ᱫᱟᱭ᱾ ᱛᱚ ᱚᱱᱟ ᱠᱷᱚᱡ ᱠᱤᱪᱷᱩ ᱢᱚᱛᱞᱚᱵ ᱢᱚᱴᱟᱢᱩᱴᱤ ᱟᱢ ᱦᱚᱸ 300 ᱞᱮᱠᱟᱢ ᱠᱟᱹᱢᱤᱭᱮᱫᱟ ᱥᱮ ᱚᱱᱟ ᱠᱷᱚᱡ ᱡᱟᱹᱥᱛᱤᱢ ᱠᱟᱹᱢᱤᱭᱮᱫᱟ? ᱱᱤᱭᱟᱹ ᱫᱚ ᱵᱤᱡᱽᱱᱮᱥ ᱞᱟᱭᱤᱱ ᱨᱮᱫᱚ ᱡᱟᱹᱥᱛᱤ ᱜᱮ ᱩᱰᱩᱠᱚᱜ ᱠᱟᱱᱟ ᱠᱟᱹᱢᱤ ᱠᱷᱚᱡ ᱫᱚ᱾ ᱭᱟᱱᱤ ᱠᱤ ᱡᱮᱥᱮ ᱢᱚᱛᱞᱚᱵ ᱪᱟᱞᱟᱣ ᱪᱟᱞᱟᱣ ᱨᱮ ᱠᱟᱱᱟ, ᱪᱮᱫ ᱞᱮᱠᱟ ᱚᱠᱟ ᱦᱤᱞᱳᱜ ᱫᱚ ᱛᱷᱚᱲᱟ ᱜᱟᱱ ᱡᱟᱹᱥᱛᱤ ᱧᱚᱜ ᱪᱟᱞᱟᱜ ᱠᱟᱱᱟ, ᱚᱠᱟ ᱦᱤᱞᱳᱜ ᱫᱚ ᱛᱷᱚᱲᱟ ᱠᱚᱢ ᱧᱚᱜ ᱪᱟᱞᱟᱜ ᱠᱟᱱᱟ᱾ ᱛᱚ ᱭᱟᱱᱤ ᱡᱚ ᱜᱮ ᱪᱟᱞᱟᱜ ᱠᱟᱱᱟ ᱟᱨᱦᱚᱸ ᱢᱚᱛᱞᱚᱵ ᱭᱟᱱᱤ ᱰᱮᱞᱤ ᱡᱚ ᱞᱮᱵᱟᱨᱤ ᱠᱟᱹᱢᱤ ᱠᱷᱚᱡ ᱫᱚ ᱡᱟᱹᱥᱛᱤ ᱜᱮᱭᱟ᱾ ᱛᱚ ᱵᱟᱲᱦᱤᱭᱟᱹ ᱜᱮ ᱚᱲᱟᱜ ᱫᱩᱣᱟᱹᱨ ᱦᱚᱸ ᱚᱱᱟ ᱦᱤᱥᱟᱹᱵ ᱛᱮ ᱢᱚᱛᱞᱚᱵ ᱱᱩᱭ ᱢᱚᱛᱞᱚᱵ ᱪᱟᱞᱟᱣ ᱫᱟᱲᱮᱭᱟᱜ ᱠᱟᱱᱟᱭ᱾ ᱭᱟᱱᱤ ᱠᱤ ᱫᱷᱟᱱᱫᱟ ᱨᱮᱫᱚ ᱪᱮᱫ ᱠᱟᱱᱟ, ᱡᱮᱥᱮ ᱟᱨᱦᱚᱸ ᱡᱩᱣᱟᱹᱱ ᱠᱚᱲᱟ ᱠᱚ ᱢᱮᱱᱟᱜ ᱠᱚᱣᱟ, ᱴᱷᱤᱠ ᱜᱮᱭᱟ? ᱛᱚ ᱱᱚᱣᱟ ᱢᱚᱛᱞᱚᱵ ᱟᱢᱟᱜ ᱡᱮ ᱫᱷᱟᱱᱫᱟ ᱦᱤᱥᱟᱹᱵ ᱛᱮ ᱡᱩᱣᱟᱹᱱ ᱠᱚᱲᱟ ᱠᱚ ᱞᱟᱹᱜᱤᱫ ᱢᱤᱫ ᱵᱟᱨ ᱠᱟᱛᱷᱟ ᱪᱮᱫ ᱮᱢ ᱢᱮᱱ ᱫᱟᱲᱮᱭᱟᱜ ᱠᱟᱱᱟ? ᱱᱤᱭᱟᱹᱧ ᱢᱮᱱᱟ, ᱟᱨ ᱱᱚᱝᱠᱟ ᱜᱮ ᱡᱚᱛᱚ ᱟᱵᱚ ᱥᱟᱱᱛᱟᱲ ᱵᱚᱭᱦᱟ ᱱᱚᱝᱠᱟ ᱜᱮᱵᱚᱱ ᱵᱤᱡᱽᱱᱮᱥ ᱢᱟ᱾ ᱱᱚᱝᱠᱟ ᱜᱮᱵᱚᱱ ᱵᱤᱡᱽᱱᱮᱥ᱾ ᱟᱵᱚᱣᱟᱜ ᱢᱟ ᱦᱚᱲ ᱠᱚᱣᱟᱜ ᱢᱟ ᱤᱱᱟᱹᱜ ᱤᱱᱟᱹᱜ ᱡᱟᱭᱜᱟ ᱢᱮᱱᱟᱜ ᱛᱟᱵᱚᱱᱟ, ᱯᱷᱤᱨ ᱵᱷᱤ ᱨᱮᱸᱜᱮᱡ ᱢᱮᱱᱟᱜ ᱵᱚᱱᱟ᱾ ᱪᱮᱫᱟᱜ? ᱛᱚ ᱠᱟᱨᱚᱱ ᱠᱟᱱᱟ ᱟᱵᱚ ᱫᱚ ᱵᱤᱡᱽᱱᱮᱥ ᱨᱮ ᱵᱟᱵᱚᱱ ᱫᱷᱮᱭᱟᱱᱟᱜ ᱠᱟᱱᱟ᱾ ᱵᱤᱡᱽᱱᱮᱥ ᱫᱚ ᱪᱮᱫ ᱠᱟᱱᱟ? ᱡᱟᱦᱟᱱᱟᱜ ᱜᱮ ᱵᱤᱡᱽᱱᱮᱥ ᱮᱢ, ᱴᱷᱤᱠ ᱜᱮᱭᱟ, ᱛᱚ ᱟᱭᱢᱟ ᱛᱚᱨᱚᱯ ᱥᱮᱫ ᱠᱷᱚᱱ ᱯᱚᱭᱥᱟ ᱦᱤᱡᱩᱜ ᱠᱟᱱᱟ, ᱴᱷᱤᱠ ᱜᱮᱭᱟ᱾ ᱟᱨ ᱭᱟᱱᱤ ᱞᱮᱵᱟᱨ ᱨᱮᱫᱚᱢ ᱪᱟᱞᱟᱣ ᱠᱟᱱᱟ, ᱫᱤᱱ ᱵᱷᱟᱹᱨᱤᱢ ᱠᱟᱹᱢᱤᱭᱮᱫᱟ, ᱚᱱᱮ 300 ᱴᱟᱠᱟᱢ ᱧᱟᱢᱮᱫ᱾ ᱛᱚ ᱵᱤᱡᱽᱱᱮᱥ ᱫᱚ ᱟᱢᱟᱜ ᱛᱤᱱᱟᱹᱜ ᱫᱷᱟᱱᱫᱟ ᱵᱟᱲᱦᱟᱜ ᱛᱟᱢᱟ, ᱛᱤᱱᱟᱹᱜ ᱡᱟᱹᱥᱛᱤ ᱥᱟᱢᱟᱱ ᱟᱹᱠᱷᱨᱤᱧᱚᱜ ᱛᱟᱢᱟ, ᱚᱱᱟᱜᱮ ᱡᱟᱹᱥᱛᱤ ᱯᱚᱭᱥᱟ ᱦᱤᱡᱩᱜ ᱛᱟᱢᱟ᱾ ᱛᱚ ᱡᱩᱣᱟᱹᱱ ᱠᱚᱲᱟ ᱞᱟᱹᱜᱤᱫ ᱱᱚᱣᱟ ᱢᱤᱫᱴᱮᱡ ᱱᱩᱭᱟᱜ ᱢᱮᱱ ᱠᱟᱱᱟ, ᱡᱚ ᱠᱤ ᱢᱚᱛᱞᱚᱵ ᱚᱱᱠᱟ ᱜᱮ ᱱᱟᱣᱟ ᱡᱩᱣᱟᱹᱱ ᱠᱚᱲᱟ ᱵᱚᱱ ᱠᱟᱹᱢᱤ ᱢᱟ᱾ ᱱᱤᱛᱚᱜ ᱡᱮᱥᱮ ᱡᱚ ᱠᱤ ᱡᱩᱣᱟᱹᱱ ᱠᱚᱲᱟ ᱠᱚ ᱧᱮᱞᱚᱜ ᱠᱟᱱᱟ ᱠᱚ, ᱱᱟᱣᱟ ᱱᱟᱣᱟ ᱡᱩᱣᱟᱹᱱ ᱠᱚᱲᱟ ᱠᱚ ᱟᱯᱠᱟ ᱪᱟᱞᱟᱜ ᱠᱟᱱᱟ ᱠᱚ, ᱛᱷᱚᱲᱟ ᱜᱟᱱ ᱠᱚ ᱦᱟᱨᱟ ᱧᱚᱜ ᱠᱟᱱᱟ ᱠᱚ, 10-12 ᱵᱚᱪᱷᱚᱨ ᱠᱚ ᱦᱩᱭᱩᱜ ᱠᱟᱱᱟ ᱠᱚ, 15 ᱵᱚᱪᱷᱚᱨ ᱠᱚ ᱦᱩᱭᱩᱜ ᱠᱟᱱᱟ, ᱛᱚ ᱵᱟᱦᱨᱮ ᱪᱟᱞᱟᱜ ᱠᱟᱱᱟ ᱠᱚ, ᱫᱟᱹᱲ ᱫᱟᱠᱚ, ᱵᱟᱦᱨᱮ ᱠᱚ ᱪᱟᱞᱟᱜ ᱠᱟᱱᱟ, ᱠᱟᱹᱢᱤ ᱫᱟᱠᱚ 6 ᱢᱟᱹᱦᱱᱟᱹ, ᱟᱜᱟᱨ 400 ᱴᱟᱠᱟ, 500 ᱴᱟᱠᱟ ᱟᱜᱟᱨ ᱰᱮᱞᱤ ᱠᱚ ᱠᱟᱹᱢᱤ ᱠᱟᱱ ᱨᱮᱦᱚᱸ, 6 ᱢᱟᱹᱦᱱᱟᱹ ᱠᱚ ᱠᱟᱹᱢᱤ ᱫᱟᱠᱚ, ᱯᱷᱤᱨ ᱦᱮᱡ ᱠᱟᱛᱮ 6 ᱢᱟᱹᱦᱱᱟᱹ ᱠᱚ ᱫᱩᱲᱩᱵ ᱠᱚᱜ ᱠᱟᱱᱟ ᱠᱚ ᱚᱲᱟᱜ ᱨᱮ᱾ ᱛᱚ ᱚᱱᱟ ᱛᱤᱱᱟᱹᱜ ᱯᱚᱭᱥᱟ ᱠᱚ ᱠᱟᱹᱢᱤ ᱫᱟ, ᱡᱚᱛᱚ ᱯᱚᱭᱥᱟ ᱡᱚᱢ ᱧᱩ ᱛᱮ ᱪᱟᱵᱟᱜ ᱠᱟᱱᱟ᱾ ᱛᱚ ᱥᱟᱨᱮᱡᱚᱜ ᱵᱟᱝ ᱥᱟᱨᱮᱡᱚᱜ ᱠᱟᱱᱟ᱾ ᱛᱚ ᱱᱩᱭ ᱢᱤᱫᱴᱮᱡ ᱢᱚᱛᱞᱚᱵ ᱢᱤᱥᱟᱞ ᱞᱮᱠᱟ ᱢᱮᱱᱟᱭᱟ ᱡᱩᱣᱟᱹᱱ ᱠᱚᱲᱟ ᱞᱟᱹᱜᱤᱫ, ᱡᱚ ᱠᱤ ᱟᱵᱚ ᱱᱚᱣᱟ ᱦᱚᱲ ᱦᱚᱯᱚᱱ ᱞᱟᱹᱜᱤᱫ, ᱴᱷᱤᱠ ᱜᱮᱭᱟ, ᱟᱵᱚ ᱦᱚᱸ ᱫᱤᱠᱩ ᱯᱩᱥᱤ ᱞᱮᱠᱟ ᱱᱚᱝᱠᱟ ᱵᱤᱡᱽᱱᱮᱥ ᱥᱮᱫ ᱵᱚᱱ ᱫᱷᱮᱭᱟᱱᱟᱜ ᱢᱟ ᱟᱨ ᱠᱩᱪᱷᱩ ᱢᱚᱛᱞᱚᱵ ᱯᱚᱭᱥᱟ ᱡᱟᱹᱥᱛᱤ ᱵᱚᱱ ᱠᱟᱹᱢᱤ ᱢᱟ, ᱡᱚ ᱠᱤ ᱟᱵᱚᱣᱟᱜ ᱚᱲᱟᱜ ᱫᱩᱣᱟᱹᱨ ᱵᱟᱲᱦᱤᱭᱟᱹ ᱪᱟᱞᱟᱜ ᱢᱟ ᱟᱨ ᱡᱟᱦᱟᱱᱟᱜ ᱵᱚᱱ ᱯᱨᱳᱜᱨᱮᱥ ᱢᱟ, ᱴᱷᱤᱠ ᱜᱮᱭᱟ, ᱚᱲᱟᱜ ᱫᱩᱣᱟᱹᱨ ᱵᱟᱲᱦᱤᱭᱟᱹ ᱵᱚᱱ ᱵᱮᱱᱟᱣ ᱢᱟ, ᱡᱟᱦᱟᱱᱟᱜ ᱵᱚᱱ ᱯᱨᱳᱜᱨᱮᱥ ᱢᱟ, ᱟᱵᱚᱨᱮᱱ ᱜᱤᱫᱟᱹᱨ ᱯᱤᱫᱟᱹᱨ ᱠᱚᱵᱚᱱ ᱯᱟᱲᱦᱟᱣ ᱦᱚᱪᱚ ᱠᱚᱢᱟ, ᱥᱮ ᱱᱚᱣᱟ ᱜᱮᱛᱚ? ᱜᱤᱫᱟᱹᱨ ᱯᱤᱫᱟᱹᱨ ᱠᱚ ᱢᱚᱡᱽ ᱛᱮᱵᱚᱱ ᱯᱟᱲᱦᱟᱣ ᱦᱚᱪᱚ ᱠᱚᱢᱟ, ᱵᱟᱲᱦᱤᱭᱟᱹ ᱥᱠᱩᱞ ᱨᱮᱵᱚᱱ ᱧᱩᱛᱩᱢ ᱵᱚᱱ ᱚᱞ ᱦᱚᱪᱚᱭ ᱛᱟᱠᱚ ᱢᱟ ᱟᱨ ᱢᱚᱡᱽ ᱛᱮᱠᱚ ᱯᱟᱲᱦᱟᱣ ᱢᱟ ᱟᱨ ᱵᱮᱥ ᱵᱟᱹᱲᱤᱡ ᱠᱚ ᱵᱟᱲᱟᱭ ᱢᱟ, ᱯᱟᱲᱦᱟᱣ ᱞᱮᱠᱷᱟᱣ ᱠᱟᱛᱮ ᱡᱟᱦᱟᱱᱟᱜ ᱵᱟᱲᱦᱤᱭᱟᱹ ᱱᱩᱠᱨᱤ ᱠᱚ ᱧᱟᱢ ᱢᱟ᱾ ᱛᱚ ᱱᱩᱭᱟᱜ ᱢᱮᱱ ᱠᱟᱱᱟ ᱡᱩᱣᱟᱹᱱ ᱠᱚᱲᱟ ᱞᱟᱹᱜᱤᱫ ᱠᱩᱪ ᱢᱚᱛᱞᱚᱵ ᱱᱚᱝᱠᱟ ᱜᱮ ᱟᱵᱚᱨᱮᱱ ᱡᱩᱣᱟᱹᱱ ᱠᱚᱲᱟ ᱥᱟᱱᱛᱟᱞ ᱥᱚᱢᱟᱡᱽ ᱨᱮ ᱱᱟᱣᱟ ᱡᱩᱣᱟᱹᱱ ᱠᱚᱲᱟ ᱠᱚ ᱪᱮᱫᱟᱜ ᱠᱚ ᱫᱟᱹᱲ ᱦᱟᱨᱚᱱᱟ ᱠᱚ ᱵᱟᱦᱨᱮ ᱛᱮ? ᱱᱚᱸᱰᱮ ᱜᱮ ᱟᱯᱱᱟᱨᱟᱜ ᱫᱷᱟᱱᱫᱟ᱾ ᱱᱚᱣᱟ ᱫᱚ ᱵᱟᱝ ᱠᱟᱱᱟ ᱢᱚᱛᱞᱚᱵ ᱡᱟᱦᱟᱸᱭ ᱦᱟᱹᱱᱤ ᱧᱮᱞᱛᱮ ᱩᱱᱤ ᱱᱟᱥᱛᱟᱭ ᱫᱚᱠᱟᱱ ᱫᱟ ᱥᱮ ᱩᱱᱤ ᱵᱤᱥᱠᱩᱴ ᱠᱚᱭ ᱫᱚᱠᱟᱱ ᱫᱟ, ᱛᱚ ᱚᱱᱟᱜᱮ ᱤᱧ ᱦᱚᱸᱧ ᱫᱚᱠᱟᱱ ᱢᱟ, ᱚᱱᱟ ᱫᱚ ᱵᱟᱝ ᱠᱟᱱᱟ᱾ ᱟᱢ ᱪᱮᱫ ᱠᱟᱹᱢᱤᱢ ᱵᱟᱲᱟᱭᱟ, ᱴᱷᱤᱠ ᱜᱮᱭᱟ? ᱟᱢ ᱟᱜᱟᱨ ᱟᱢ ᱧᱮᱞ ᱢᱮ, ᱠᱟᱹᱢᱤ ᱫᱚ ᱡᱟᱦᱟᱸᱴᱟᱜ ᱠᱟᱹᱢᱤ ᱜᱮ, ᱴᱷᱤᱠ ᱜᱮᱭᱟ, ᱞᱟᱹᱴᱩ ᱠᱟᱹᱴᱤᱡ ᱠᱟᱹᱢᱤ ᱫᱚ ᱵᱟᱝ ᱦᱩᱭᱩᱜ ᱠᱟᱱᱟ᱾ ᱢᱟᱱ ᱠᱮ ᱪᱚᱞᱚ ᱟᱜᱟᱨ ᱟᱢ ᱯᱟᱢᱪᱟᱨ ᱵᱮᱱᱟᱣ ᱜᱮᱢ ᱵᱟᱲᱟᱭᱟ, ᱥᱟᱭᱠᱮᱞ ᱯᱟᱢᱪᱟᱨ ᱵᱮᱱᱟᱣ ᱜᱮᱢ ᱵᱟᱲᱟᱭᱟ, ᱛᱚ ᱱᱚᱣᱟ ᱫᱚ ᱵᱟᱝ ᱠᱟᱱᱟ ᱵᱚᱭᱦᱟ ᱠᱚ ᱜᱟᱛᱮ ᱠᱚ, ᱪᱮᱫ ᱵᱚᱞᱮ ᱚᱱᱟ ᱫᱚ ᱠᱟᱹᱴᱤᱡ ᱠᱟᱹᱢᱤ ᱠᱟᱱᱟ, ᱴᱷᱤᱠ ᱜᱮᱭᱟ? ᱯᱟᱢᱪᱟᱨ ᱵᱮᱱᱟᱣ ᱜᱮᱢ ᱵᱟᱲᱟᱭᱟ, ᱛᱚ ᱚᱱᱟ ᱜᱮ ᱠᱟᱹᱢᱤ ᱢᱮ, ᱚᱱᱟ ᱜᱮ ᱵᱟᱲᱦᱤᱭᱟᱹ ᱰᱷᱚᱝ ᱛᱮ ᱠᱟᱹᱢᱤ ᱢᱮ᱾ ᱨᱳᱡᱽ ᱦᱤᱞᱳᱜ ᱫᱚᱠᱟᱱ ᱡᱷᱤᱡ ᱛᱟᱢᱟ ᱢᱟ, ᱴᱷᱤᱠ ᱜᱮᱭᱟ? ᱢᱤᱫᱴᱮᱡ ᱫᱚᱠᱟᱱ ᱞᱮᱠᱟ, ᱢᱚᱛᱞᱚᱵ ᱴᱟᱹᱴᱤ ᱞᱮᱠᱟ ᱢᱤᱫᱴᱮᱡ ᱫᱚᱠᱟᱱ ᱢᱮ, ᱡᱟᱹᱥᱛᱤ ᱞᱟᱹᱴᱩ ᱦᱚᱸ ᱵᱟᱝ, ᱚᱱᱟ ᱫᱚ ᱵᱟᱝ ᱠᱟᱱᱟ ᱮᱠᱫᱚᱢ ᱵᱟᱲᱦᱤᱭᱟᱹ ᱛᱮ ᱦᱮᱞ ᱯᱷᱮᱞ ᱤᱧ ᱫᱚᱠᱟᱱᱟ, ᱮᱠᱫᱚᱢ ᱤᱴᱟᱹ ᱠᱚᱛᱮᱧ ᱯᱟᱞᱮᱧ ᱚᱲᱟᱜ ᱴᱷᱤᱠᱟᱹᱧ, ᱫᱚᱠᱟᱱ ᱴᱷᱤᱠᱟᱹᱧ ᱤᱴᱟᱹ ᱛᱮ, ᱚᱱᱟ ᱫᱚ ᱵᱟᱝ ᱠᱟᱱᱟ᱾ ᱢᱤᱫᱴᱮᱡ ᱴᱟᱹᱴᱤ ᱞᱮᱠᱟ ᱵᱮᱱᱟᱣ ᱢᱮ, ᱴᱷᱤᱠ ᱜᱮᱭᱟ? ᱚᱱᱟᱨᱮ ᱟᱢᱟᱜ ᱥᱟᱢᱟᱱ ᱠᱚ, ᱡᱚᱛᱚ ᱥᱟᱢᱟᱱ ᱫᱚᱦᱚᱭ ᱛᱟᱢ, ᱡᱚ ᱡᱚ ᱥᱟᱢᱟᱱ ᱡᱟᱹᱨᱩᱲᱟ, ᱚᱱᱟ ᱠᱚ ᱥᱟᱢᱟᱱ ᱠᱚ ᱫᱚᱦᱚᱭ ᱢᱮ᱾ ᱟᱨ ᱟᱜᱟᱨ ᱯᱟᱢᱪᱟᱨ ᱵᱮᱱᱟᱣ ᱜᱮᱢ ᱵᱟᱲᱟᱭ ᱠᱷᱟᱡ ᱭᱟ ᱮᱴᱟᱜᱟᱜ ᱡᱟᱦᱟᱱᱟᱜ ᱠᱟᱹᱢᱤ ᱜᱮᱢ ᱵᱟᱲᱟᱭ, ᱚᱱᱟ ᱚᱠᱟᱴᱟᱜ ᱠᱟᱹᱢᱤ ᱨᱮᱢ ᱢᱟᱹᱦᱤᱨᱟ, ᱚᱱᱟ ᱜᱮ ᱠᱟᱹᱢᱤ ᱢᱮ, ᱴᱷᱤᱠ ᱜᱮᱭᱟ? ᱧᱮᱞ ᱢᱮ, ᱠᱟᱹᱢᱤ ᱛᱮᱫᱚ ᱞᱟᱡᱟᱣ ᱨᱮᱱᱟᱜ ᱠᱟᱛᱷᱟ ᱫᱚ ᱵᱟᱝ ᱠᱟᱱᱟ, ᱴᱷᱤᱠ ᱜᱮᱭᱟ? ᱠᱟᱹᱢᱤ ᱠᱟᱛᱮ ᱡᱚᱛᱚ ᱦᱚᱲ ᱫᱩᱱᱤᱭᱟᱹ ᱨᱮ ᱢᱤᱫᱴᱮᱡ ᱚᱱᱠᱟᱱ ᱦᱚᱲ ᱦᱚᱸ ᱵᱟᱹᱱᱩᱜ ᱠᱚᱣᱟ, ᱡᱟᱦᱟᱸ ᱛᱤᱱᱟᱹᱜ ᱯᱚᱭᱥᱟ ᱵᱟᱞᱟ ᱦᱚᱲ ᱠᱟᱱᱟ ᱠᱚ, ᱠᱟᱨᱳᱲᱯᱚᱛᱤ ᱦᱚᱲ ᱠᱟᱱᱟ ᱠᱚ, ᱩᱱᱠᱩ ᱦᱚᱸ ᱠᱟᱹᱢᱤ ᱫᱚ ᱞᱟᱜᱟᱣ ᱠᱟᱱᱟ᱾ ᱟᱨ ᱟᱵᱚ ᱢᱟ ᱠᱷᱟᱥᱠᱟᱨ ᱥᱟᱱᱛᱟᱞ ᱥᱚᱢᱟᱡᱽ ᱢᱟ ᱟᱵᱚᱣᱟᱜ ᱢᱟ ᱛᱟᱭᱱᱚᱢ ᱜᱮᱛᱟ ᱵᱚᱱᱟ, ᱛᱚ ᱚᱱᱟ ᱛᱮ ᱛᱷᱚᱲᱟ ᱵᱚᱱ ᱨᱮᱸᱜᱮᱡ ᱧᱚᱜ ᱜᱮᱭᱟᱵᱚᱱ, ᱚᱱᱟ ᱠᱚ ᱟᱫᱷᱟᱨ ᱛᱤᱧ ᱢᱮᱱ ᱫᱟᱲᱮᱭᱟᱜ ᱜᱮᱭᱟ᱾ ᱟᱨ ᱟᱵᱚ ᱦᱚᱸ ᱡᱟᱦᱟᱱᱟᱜ ᱫᱷᱟᱱᱫᱟ ᱯᱟᱹᱱᱤ, ᱟᱵᱚᱣᱟᱜ ᱡᱟᱦᱟᱱᱟᱜ ᱵᱤᱡᱽᱱᱮᱥ ᱥᱮᱫ ᱵᱚᱱ ᱫᱷᱮᱭᱟᱱ ᱢᱟ᱾ ᱛᱚ ᱛᱮᱦᱮᱧᱟᱜ ᱵᱞᱚᱜ ᱨᱮᱫᱚ ᱜᱟᱛᱮ ᱠᱚ ᱱᱤᱱᱟᱹᱜ ᱫᱷᱟᱹᱵᱤᱡ ᱜᱮ, ᱧᱟᱯᱟᱢ ᱵᱚᱱ ᱱᱮᱠᱥᱴ ᱵᱞᱚᱜ ᱨᱮ᱾ ᱟᱨ ᱱᱚᱜᱼᱚᱭ ᱱᱚᱝᱠᱟ ᱱᱩᱭᱟᱜ ᱫᱚᱠᱟᱱᱤᱧ ᱩᱫᱩᱜ ᱟᱵᱮᱱᱟ, ᱟᱨ ᱪᱮᱫ ᱞᱮᱠᱟ ᱫᱚᱠᱟᱱ ᱢᱮᱱᱟᱜ ᱛᱟᱭᱟ ᱱᱩᱭᱟᱜ, ᱱᱚᱜᱼᱚᱭ ᱱᱚᱝᱠᱟ ᱠᱷᱩᱞᱟᱹᱣ ᱠᱟᱫᱟᱭ ᱫᱚᱠᱟᱱ᱾ ᱟᱨ ᱟᱜᱟᱨ ᱟᱯᱮ ᱦᱚᱸ ᱡᱟᱦᱟᱱᱟᱜ ᱥᱟᱢᱟᱱ ᱡᱟᱹᱨᱩᱲ ᱯᱟᱲᱟᱣ ᱯᱮ ᱠᱷᱟᱱ ᱱᱩᱭ ᱴᱷᱮᱡ, ᱛᱚ ᱦᱤᱡᱩᱜ ᱛᱟᱵᱚᱱ ᱯᱮ᱾ ᱱᱩᱭ ᱴᱷᱮᱡ ᱧᱟᱢ ᱛᱟᱯᱮ ᱟᱯᱮᱭᱟᱜ ᱥᱯᱨᱟᱭᱤᱴ ᱧᱟᱢᱚᱜᱼᱟ, ᱴᱷᱟᱱᱰᱟ ᱧᱟᱢᱚᱜᱼᱟ, ᱠᱳᱞᱰ ᱰᱨᱤᱝᱠ ᱧᱟᱢᱚᱜᱼᱟ, ᱟᱨ ᱮᱢᱟᱱ ᱛᱮᱭᱟᱜ ᱥᱟᱢᱟᱱ ᱧᱟᱢᱚᱜᱼᱟ᱾ ᱟᱨ ᱱᱩᱭᱟᱜ ᱞᱳᱠᱮᱥᱚᱱ ᱱᱚᱜᱼᱚᱭ ᱱᱚᱝᱠᱟ ᱢᱮᱱᱟᱜᱼᱟ, ᱱᱚᱜᱼᱚᱭ ᱱᱚᱸᱰᱮ ᱱᱩᱭᱟᱜ ᱞᱳᱠᱮᱥᱚᱱ ᱱᱚᱜᱼᱚᱭ ᱱᱚᱝᱠᱟ ᱢᱮᱱᱟᱜᱼᱟ, ᱱᱚᱜᱼᱚᱭ ᱱᱚᱸᱰᱮ ᱫᱚᱠᱟᱱ ᱢᱮᱱᱟᱜ ᱛᱟᱭᱟ᱾ ᱟᱨ ᱱᱚᱸᱰᱮᱱᱟᱜ ᱞᱳᱠᱮᱥᱚᱱ ᱱᱚᱜᱼᱚᱭ ᱱᱚᱝᱠᱟ ᱢᱮᱱᱟᱜᱼᱟ᱾ ᱛᱚ ᱛᱮᱦᱮᱧᱟᱜ ᱵᱞᱚᱜ ᱨᱮᱫᱚ ᱱᱤᱱᱟᱹᱜ ᱫᱷᱟᱹᱵᱤᱡ ᱜᱮ, ᱧᱟᱯᱟᱢ ᱵᱚᱱ ᱱᱮᱠᱥᱴ ᱵᱞᱚᱜ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾